ᱥᱟᱹᱜᱩᱱ ᱥᱮᱛᱟᱜ ᱥᱟᱱᱟᱢ ᱠᱚᱜᱮ᱾ ᱥᱟᱹᱜᱩᱱ ᱥᱮᱛᱟᱜ, ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱞᱟᱡᱟᱛᱮ ᱱᱩᱭ ᱠᱚᱭᱚᱜ ᱦᱚᱸ ᱵᱟᱭ ᱠᱚᱭᱚᱜᱮᱜᱼᱟᱭ᱾ ᱪᱮᱫ ᱞᱟᱡᱟ ᱛᱟᱢ? ᱟᱪᱪᱷᱟ, ᱟᱯᱮ ᱢᱤᱫᱴᱤᱡ ᱵᱷᱤᱰᱤᱭᱳ ᱧᱮᱞ ᱟᱠᱟᱫ ᱯᱮ ᱥᱮ ᱵᱟᱝᱟ? ᱵᱚᱫᱮ ᱢᱤᱫ ᱥᱮᱨᱢᱟ ᱞᱟᱦᱟ ᱨᱮᱱᱟᱜ ᱢᱤᱫᱴᱤᱡ ᱵᱷᱤᱰᱤᱭᱳ ᱵᱮᱱᱟᱣ ᱛᱟᱦᱮᱸ ᱞᱮᱱᱟ, ᱡᱮ ᱢᱚᱨᱱᱤᱝ ᱣᱟᱠ ᱞᱟᱹᱜᱤᱫ ᱪᱟᱞᱟᱣ ᱞᱮᱱᱟᱞᱤᱧ᱾ ᱩᱱᱤ ᱢᱟ ᱯᱷᱩᱴᱟᱹᱱᱤ ᱢᱟᱨᱟᱣ ᱞᱮᱜᱼᱟᱭ ᱡᱮ ᱤᱧ ᱫᱚ ᱨᱮᱜᱩᱞᱟᱨᱞᱤ ᱪᱟᱞᱟᱜ ᱜᱤᱭᱟᱹᱧ, ᱰᱮᱞᱤ ᱜᱮ ᱪᱟᱞᱟᱜ ᱜᱤᱭᱟᱹᱧ ᱛᱟᱲᱟᱢ, ᱟᱨ ᱯᱷᱤᱴᱱᱮᱥ ᱞᱟᱹᱜᱤᱫ ᱠᱟᱹᱴᱤᱡ ᱪᱩᱞᱩᱝ ᱦᱚᱲᱢᱚ ᱠᱚ ᱧᱮᱞ ᱜᱤᱭᱟᱹᱧ, ᱣᱟᱨᱠᱟᱣᱩᱴ ᱜᱤᱭᱟᱹᱧ, ᱛᱟᱲᱟᱢ ᱜᱤᱭᱟᱹᱧ, ᱮᱠᱥᱮᱴᱨᱟ ᱮᱠᱥᱮᱴᱨᱟ ᱪᱮᱫ ᱠᱚᱪᱚ ᱯᱷᱩᱴᱟᱹᱱᱤ ᱢᱟᱨᱟᱣ ᱞᱮᱜᱼᱟᱭ᱾ ᱠᱤᱱᱛᱩ ᱢᱤᱫ ᱥᱮᱨᱢᱟ ᱯᱚᱨᱮ, ᱥᱚᱛᱚ ᱠᱟᱛᱷᱟ ᱞᱟᱹᱭᱮᱫ ᱯᱮᱭᱟᱹᱧ ᱟᱯᱮ ᱴᱷᱮᱱ ᱥᱟᱱᱟᱢ ᱠᱚᱜᱮ, ᱢᱤᱫ ᱥᱮᱨᱢᱟ ᱯᱚᱨᱮ ᱚᱰᱚᱠ ᱦᱚᱪᱚ ᱠᱟᱫᱤᱧᱟᱭ᱾ ᱤᱧ ᱥᱟᱞᱟᱜ ᱢᱟ ᱵᱟᱭ ᱪᱟᱞᱟᱜ ᱜᱮᱭᱟ, ᱠᱤᱱᱛᱩ ᱤᱧ ᱫᱚ ᱨᱮᱜᱩᱞᱟᱨᱞᱤ ᱢᱮᱱᱴᱮᱱ ᱜᱤᱭᱟᱹᱧ᱾ ᱚᱱᱠᱟ ᱫᱚ ᱪᱮᱫ ᱫᱚ ᱵᱟᱝᱟ᱾ ᱛᱟᱲᱟᱢᱮᱫ ᱛᱟᱦᱮᱱᱟᱹᱧ, ᱱᱩᱭ ᱫᱚ ᱯᱩᱨᱟᱹ ᱵᱟᱭ ᱪᱟᱞᱟᱜ ᱠᱟᱱ ᱛᱟᱦᱮᱱᱟ᱾ ᱱᱤᱛᱚᱜ ᱫᱚ ᱟᱹᱰᱤ ᱫᱤᱱ ᱯᱚᱨᱮ ᱠᱷᱩᱥᱟᱢᱚᱛ ᱠᱟᱛᱮ ᱞᱟᱹᱭᱟ, "ᱵᱟᱝᱟ, ᱛᱮᱦᱮᱧ ᱫᱚ ᱪᱟᱞᱟᱜ ᱟᱹᱧ ᱠᱟᱹᱴᱤᱡ ᱪᱩᱞᱩᱝ, ᱟᱨ ᱢᱚᱴᱟ ᱤᱫᱤᱜ ᱠᱟᱹᱱᱟᱹᱧ, ᱡᱚᱛᱚ ᱦᱚᱲ ᱢᱮᱛᱟᱹᱧ ᱠᱟᱱᱟ ᱠᱚ ᱢᱚᱴᱟᱜ ᱠᱟᱹᱱᱟᱹᱧ, ᱛᱚ ᱤᱧ ᱫᱚ ᱪᱟᱞᱟᱜ ᱟᱹᱧ᱾" ᱮᱠᱪᱩᱭᱮᱞᱤ ᱚᱱᱠᱟ ᱪᱮᱫ ᱛᱮᱦᱮᱧ ᱦᱮᱡ ᱟᱠᱟᱱᱟ ᱤᱧ ᱥᱟᱶᱛᱮ᱾ ᱤᱧ ᱦᱚᱸ ᱞᱟᱹᱭ ᱦᱚᱪᱚᱧᱟᱢ? ᱚᱱᱠᱟ ᱪᱮᱫ ᱫᱚ ᱵᱟᱝᱟ, ᱱᱩᱭᱟᱜ ᱠᱟᱛᱷᱟ ᱟᱞᱚᱯᱮ ᱯᱟᱹᱛᱭᱟᱹᱜᱼᱟ᱾ ᱮᱠᱪᱩᱭᱮᱞᱤ ᱰᱮᱞᱤ ᱟᱵᱟᱨ ᱦᱟᱯᱮ ᱥᱮ, ᱮᱠᱪᱩᱭᱮᱞᱤ ᱡᱟᱦᱟᱱᱟᱜ ᱠᱟᱨᱚᱱ ᱛᱮ ᱵᱟᱦᱟᱨ ᱪᱟᱞᱟᱜ ᱜᱮᱭᱟᱞᱤᱧ, ᱧᱮᱞ ᱟᱠᱟᱫ ᱯᱮ ᱠᱷᱟᱹᱞᱤ ᱦᱟᱣᱲᱟ, ᱩᱯᱷ, ᱛᱚ ᱚᱱᱟ ᱠᱷᱟᱹᱛᱤᱨ ᱛᱮ ᱜᱮᱯᱤᱝᱚᱜ ᱜᱮᱭᱟ᱾ ᱚᱱᱟ ᱠᱷᱟᱹᱛᱤᱨ ᱛᱮᱦᱮᱧ ᱠᱷᱚᱱ ᱰᱤᱥᱟᱭᱤᱰ ᱟᱠᱟᱫᱟᱹᱧ ᱡᱮᱛᱮ ᱫᱤᱱ ᱛᱟᱦᱮᱱᱟᱹᱧ ᱱᱚᱰᱮ ᱨᱮᱜᱩᱞᱟᱨ ᱩᱰᱩᱠᱚᱜ ᱟᱹᱧ᱾ ᱟᱨ ᱱᱩᱭ ᱵᱟᱭ ᱵᱮᱨᱮᱫ ᱠᱟᱱ ᱛᱟᱦᱮᱸᱫ, ᱤᱧ ᱜᱮ ᱦᱚᱦᱚ ᱠᱟᱛᱮ ᱟᱹᱜᱩ ᱠᱟᱹᱧ ᱯᱷᱩᱴᱟᱹᱱᱤ ᱢᱟᱨᱟᱜ᱾ ᱦᱮᱸ᱾ ᱟᱪᱪᱷᱟ, ᱟᱯᱮ ᱠᱚᱜᱮ ᱞᱟᱹᱭ ᱯᱮ, ᱵᱟᱨ ᱦᱚᱲᱟᱜ ᱢᱩᱥᱟᱹᱨ ᱧᱮᱞ ᱛᱟᱵᱚᱱ ᱯᱮ, ᱵᱟᱨ ᱦᱚᱲᱟᱜ ᱢᱩᱥᱟᱹᱨ ᱚᱠᱚᱭᱟᱜ ᱯᱷᱨᱮᱥ ᱧᱮᱞᱚᱜ ᱠᱟᱱᱟ? ᱠᱟᱹᱴᱤᱡ ᱪᱩᱞᱩᱝ ᱛᱤᱸᱜᱩᱱ ᱢᱮ᱾ ᱡᱚᱛᱚ ᱦᱚᱲ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱚᱠᱚᱭᱟᱜ ᱢᱩᱥᱟᱹᱨ ᱱᱚᱝᱠᱟ ᱠᱚᱨᱟᱣ ᱞᱮᱠᱷᱟᱱ ᱫᱚ ᱵᱟᱝ ᱦᱩᱭᱩᱜᱼᱟ᱾ ᱪᱚᱞᱚ, ᱪᱚᱞᱚ᱾ ᱟᱹᱞᱤᱧ ᱢᱟ ᱱᱚᱜᱼᱚᱭ ᱤᱭᱩᱡᱩᱣᱟᱞᱤ ᱚᱰᱚᱠᱚᱜ ᱠᱟᱱ ᱜᱮᱭᱟᱞᱤᱧ᱾ ᱛᱟᱭᱚᱢ ᱫᱚ ᱮᱠᱪᱩᱭᱮᱞᱤ ᱵᱨᱮᱠᱚᱜ ᱠᱟᱱ ᱛᱟᱹᱞᱤᱧᱟ᱾ ᱤᱧ ᱫᱚ ᱨᱮᱜᱩᱞᱟᱨᱞᱤ ᱪᱟᱞᱟᱜ ᱜᱤᱧ, ᱱᱩᱭ ᱜᱮ ᱠᱟᱹᱴᱤᱡ ᱪᱩᱞᱩᱝ ᱴᱷᱚᱠᱚ ᱵᱟᱭ ᱪᱟᱞᱟᱜ ᱜᱮᱭᱟ, ᱦᱟᱱᱟ ᱱᱟ ᱵᱟᱦᱟᱱᱟ, ᱞᱟᱸᱜᱟ ᱵᱩᱡᱷᱟᱹᱣ ᱤᱧ᱾ ᱛᱮᱦᱮᱧ ᱫᱚ ᱯᱟᱜᱚ ᱵᱮᱥ ᱵᱩᱡᱷᱟᱹᱣᱟ, ᱢᱟᱱᱮ ᱢᱳᱥᱚᱢ ᱯᱩᱨᱟᱹ᱾ ᱪᱚᱞᱚ, ᱤᱫᱤᱭ ᱠᱟᱹᱱᱟᱹᱧ ᱠᱟᱹᱴᱤᱡ ᱠᱟᱹᱴᱤᱡ᱾ ᱦᱚᱲᱢᱚ ᱞᱟᱹᱜᱤᱫ ᱦᱚᱸ ᱡᱚᱛᱚ ᱦᱚᱲ ᱫᱚᱨᱠᱟᱨ᱾ ᱟᱯᱮ ᱦᱚᱸ ᱡᱩᱫᱤ ᱥᱚᱢᱚᱭ ᱧᱟᱢᱮᱫᱼᱟ ᱯᱮ, ᱣᱟᱠ ᱨᱮ, ᱡᱤᱢ ᱨᱮ, ᱨᱟᱱᱤᱝ ᱨᱮ, ᱢᱟᱴᱷ ᱠᱚᱨᱮ ᱠᱟᱹᱴᱤᱡ ᱪᱩᱞᱩᱝ ᱛᱟᱲᱟᱢ ᱵᱟᱲᱟᱭ ᱯᱮ, ᱯᱷᱤᱴ ᱛᱟᱦᱮᱱ ᱯᱮ᱾ ᱟᱨ ᱵᱟᱠᱷᱟᱱ ᱢᱟ ᱟᱵᱚ ᱢᱟ ᱥᱟᱱᱛᱟᱲ ᱦᱚᱲ ᱠᱟᱹᱴᱤᱡ ᱪᱩᱞᱩᱝ ᱠᱟᱹᱢᱤ ᱯᱷᱟᱹᱢᱤ ᱠᱚᱨᱟᱣ ᱞᱮᱠᱷᱟᱱ ᱦᱩᱭᱩᱜ ᱛᱟᱵᱚᱱᱟ ᱟᱨ ᱪᱮᱫ᱾ ᱱᱤᱛᱚᱜ ᱚᱞᱨᱮᱰᱤ ᱱᱚᱜᱼᱚᱭ ᱥᱴᱟᱨᱴ ᱦᱩᱭ ᱟᱠᱟᱫ ᱞᱤᱧ᱾ ᱱᱤᱛᱚᱜ ᱜᱮ ᱪᱟᱞᱟᱜ ᱟᱹᱞᱤᱧ ᱟᱹᱰᱤ ᱥᱟᱺᱜᱤᱧ ᱠᱟᱹᱴᱤᱡ ᱪᱩᱞᱩᱝ᱾ ᱯᱚᱭᱥᱟ ᱵᱟᱝ ᱟᱹᱜᱩ ᱞᱮᱭ᱾ ᱦᱳᱭ, ᱱᱩᱭ ᱟᱨᱦᱚᱸ ᱦᱚᱞᱟ ᱞᱟᱹᱭ ᱞᱮᱜᱼᱟᱭ ᱡᱮ ᱮᱠᱪᱩᱭᱮᱞᱤ ᱥᱮᱛᱟᱜ ᱵᱮᱲᱟ ᱡᱮ ᱪᱟᱞᱟᱜ ᱠᱟᱱᱟ ᱞᱟᱝ ᱛᱟᱲᱟᱢ ᱵᱟᱲᱟ, ᱟᱫᱚ ᱚᱱᱟ ᱨᱮᱜᱮ ᱯᱚᱨᱤᱵᱟ ᱠᱚ, ᱥᱚᱵᱽᱡᱤ ᱠᱚ, ᱯᱚᱨᱤᱵᱟ ᱯᱷᱮᱨ ᱟᱯᱮ ᱠᱤᱪᱷᱩ ᱦᱚᱲ ᱵᱟᱯᱮ ᱵᱩᱡᱷᱟᱹᱣ ᱫᱟᱲᱮᱭᱟᱜᱼᱟ᱾ ᱥᱚᱵᱽᱡᱤ᱾ ᱦᱳᱭ, ᱥᱚᱵᱽᱡᱤ ᱡᱤᱱᱤᱥ ᱠᱚ ᱠᱤᱨᱤᱧ ᱛᱟᱨᱟ ᱞᱮᱠᱷᱟᱱ ᱦᱩᱭ ᱠᱚᱜᱼᱟ᱾ ᱟᱫᱚ ᱞᱟᱹᱭ ᱠᱮᱫᱟ ᱚᱱᱛᱮ ᱨᱮᱜᱮ ᱛᱚ ᱥᱩᱨ ᱨᱮ ᱢᱮᱱᱟᱜᱼᱟ, ᱟᱫᱚ ᱚᱱᱟᱜᱮ ᱫᱮᱠᱷᱟ ᱤᱫᱤᱭᱮ ᱠᱟᱹᱱᱟᱹᱧ᱾ ᱚᱠᱚᱭ ᱨᱮᱜᱩᱞᱟᱨᱞᱤ ᱦᱤᱡᱩᱜ ᱦᱚᱲ, ᱩᱱᱤ ᱩᱭᱦᱟᱹᱨ ᱛᱟᱦᱮᱱ ᱜᱮᱭᱟ ᱡᱮ ᱯᱩᱭᱥᱟᱹ ᱯᱚᱠᱮᱴ ᱨᱮ ᱵᱷᱚᱨᱟᱭ ᱜᱮ᱾ ᱱᱚᱸᱰᱮ ᱜᱮ ᱯᱩᱨᱟᱹ ᱯᱨᱩᱯᱷ ᱩᱛᱟᱹᱨᱮᱱ ᱛᱤᱧᱟ, ᱤᱧᱟᱹᱜ ᱢᱮᱛᱷᱢᱮᱴᱤᱠᱥ ᱯᱩᱨᱟᱹ ᱴᱷᱤᱠ ᱜᱮᱭᱟ᱾ ᱢᱤᱫᱴᱟᱝ ᱯᱩᱨᱟᱹ ᱯᱷᱟᱸᱠᱟ ᱜᱮᱭᱟ, ᱚᱠᱚᱭ ᱦᱚᱸ ᱵᱟᱠᱚ ᱩᱰᱩᱠ ᱠᱟᱱᱟ᱾ ᱢᱟᱱᱮ ᱛᱤᱱᱟᱹᱜ ᱴᱷᱚᱠᱚ ᱦᱚᱲ ᱠᱚ ᱢᱮᱱᱟᱜ ᱠᱚᱣᱟ, ᱢᱤᱫᱴᱟᱝ ᱦᱚᱲ ᱦᱚᱸ ᱵᱟᱝ ᱧᱮᱞ ᱧᱟᱢᱮᱫ ᱠᱚᱣᱟᱧ ᱛᱟᱲᱟᱢ ᱞᱟᱹᱜᱤᱫ᱾ ᱛᱟᱭ ᱛᱚ? ᱦᱚᱲ ᱫᱚ ᱚᱰᱚᱠᱚᱜ ᱜᱮᱭᱟ ᱠᱚ, ᱱᱩᱭ ᱵᱟᱭ ᱚᱰᱚᱠᱚᱜ ᱜᱮᱭᱟ, ᱵᱤᱞᱠᱩᱞ ᱵᱟᱭ ᱵᱟᱰᱟᱭᱟ ᱡᱮ ᱛᱤᱱᱟᱹᱜ ᱦᱚᱲ ᱚᱰᱚᱠᱚᱜ ᱜᱮᱭᱟ ᱠᱚ᱾ 5 ᱢᱤᱱᱤᱴ ᱛᱟᱲᱟᱢ ᱠᱮᱜᱼᱟ ᱥᱮ ᱵᱟᱝᱟ, ᱞᱟᱸᱜᱟᱭᱮᱱᱟᱭ᱾ ᱞᱟᱹᱭ ᱟᱫᱚ ᱵᱟᱝ ᱦᱩᱭ ᱫᱟᱲᱮᱭᱟᱜᱼᱟ, ᱞᱟᱸᱜᱟᱭᱮᱱᱟᱹᱧ᱾ ᱥᱴᱟᱨᱴ ᱟᱠᱟᱹᱧ, ᱮᱠᱷᱚᱱᱳ ᱫᱤᱱ ᱢᱮᱱᱟᱜ ᱜᱮᱭᱟ, ᱢᱤᱫ ᱫᱤᱱ ᱨᱮ ᱡᱷᱚᱛᱚ ᱠᱤᱪᱷᱩ ᱵᱟᱝ ᱦᱩᱭᱩᱜ ᱜᱮᱭᱟ᱾ ᱛᱚ ᱯᱷᱟᱭᱱᱟᱞᱤ ᱯᱟᱹᱛᱭᱟᱹᱣᱮᱱᱟᱢ ᱛᱚ ᱡᱮ ᱛᱮᱦᱮᱧ ᱥᱴᱟᱨᱴ ᱟᱠᱟᱢ? ᱟᱨᱮ ᱛᱮᱦᱮᱧ ᱥᱴᱟᱨᱴ ᱟᱠᱟᱹᱧ, ᱰᱮᱞᱤ ᱰᱮᱞᱤ ᱩᱰᱩᱠᱚᱜ ᱟᱹᱧ, ᱯᱩᱨᱟᱹ ᱛᱟᱠᱟᱛ ᱵᱟᱲᱟᱜ ᱛᱤᱧᱟ᱾ 6ᱴᱟ ᱮᱱ ᱫᱚ᱾ ᱡᱳᱥ ᱨᱮ ᱛᱟᱲᱟᱢᱮᱫ ᱛᱟᱦᱮᱱᱤᱧ, ᱵᱟᱡᱟᱭᱮᱱᱟ᱾ ᱦᱟᱥ᱾ ᱦᱩᱭᱱᱟ? ᱱᱚᱰᱮ ᱠᱷᱤᱪᱟᱹ ᱞᱟᱜᱟᱣᱮᱱ ᱛᱤᱧᱟ᱾ ᱡᱟᱹᱥᱛᱤ ᱡᱳᱥ ᱥᱮ ᱵᱮᱥ ᱵᱟᱝᱟ᱾ ᱟᱢ ᱠᱷᱟᱹᱛᱤᱨ ᱛᱮ ᱦᱩᱭ ᱠᱟᱱᱟ ᱱᱚᱣᱟ ᱫᱚ, ᱟᱢ ᱠᱷᱟᱹᱛᱤᱨ᱾ ᱟᱢᱟᱜ ᱵᱟᱹᱨᱫᱩᱣᱟ ᱜᱮ ᱞᱟᱜᱟᱣᱮᱱ ᱛᱤᱧᱟ, ᱟᱢ ᱜᱮ ᱵᱟᱹᱱᱩᱜ ᱛᱤᱧᱟ᱾ ᱪᱮᱫ ᱠᱚᱪᱚ ᱞᱟᱹᱭ ᱠᱮᱭᱟ, ᱚᱱᱟ ᱤᱧᱟᱹᱜ ᱞᱟᱜᱟᱣᱮᱱ ᱛᱤᱧᱟ᱾ ᱜᱟᱯᱟ ᱠᱷᱚᱱᱟᱜ ᱦᱮᱡ ᱜᱮ ᱵᱟᱝ ᱫᱟᱲᱮᱭᱟᱜ ᱟᱹᱧ᱾ ᱚᱱᱟ ᱞᱟᱹᱭ ᱢᱮ ᱡᱮ ᱤᱧ ᱫᱚ ᱟᱫᱚ ᱵᱟᱝ ᱦᱤᱡᱩᱜ ᱤᱧ᱾ ᱭᱟ, ᱢᱚᱡᱟᱠ ᱩᱲᱟᱹᱭᱮᱫ ᱟᱢ ᱵᱟ? ᱦᱮᱸ, ᱞᱟᱸᱜᱟ ᱛᱮ ᱠᱚᱥᱴᱚ ᱵᱩᱡᱷᱟᱹᱜ ᱤᱧ ᱟᱨ ᱟᱢ ᱫᱚ ᱢᱚᱡᱟ ᱩᱲᱟᱹᱭᱮᱫ ᱛᱤᱧᱟᱢ᱾ ᱢᱤᱫ ᱥᱮᱨᱢᱟ ᱯᱚᱨᱮ ᱪᱟᱞᱟᱣ ᱞᱮᱠᱷᱟᱱ ᱡᱟᱦᱟᱸ ᱚᱵᱚᱥᱛᱟ ᱦᱩᱭᱩᱜ ᱜᱮᱭᱟ᱾ ᱟᱨ ᱱᱩᱭ ᱱᱟᱠᱤ ᱚᱠᱟᱛᱮ, ᱚᱠᱟᱛᱮ ᱟᱨᱚ ᱦᱤᱨᱟᱹᱜᱤᱨᱤ ᱪᱮᱫ? ᱛᱤᱱᱟᱹᱜ ᱠᱚᱥᱴᱚ ᱵᱟᱯᱨᱮ, ᱚᱱᱟ ᱠᱷᱟᱹᱛᱤᱨ ᱞᱟᱹᱭ ᱤᱧ ᱟᱞᱚᱯᱮ ᱡᱚᱢᱟ, ᱟᱞᱚᱯᱮ ᱢᱚᱴᱟ ᱟᱨ ᱟᱞᱚᱯᱮ ᱛᱟᱲᱟᱢᱟ, ᱟᱞᱚᱯᱮ ᱩᱰᱩᱠᱚᱜᱼᱟ᱾ ᱵᱮᱥᱴ ᱥᱚᱞᱤᱭᱩᱥᱚᱱ ᱞᱟᱭᱤᱯᱷ ᱠᱟ᱾ ᱦᱚᱲ ᱫᱚ ᱛᱟᱲᱟᱢ ᱫᱚ ᱢᱚᱴᱟ ᱞᱟᱹᱜᱤᱫ ᱫᱚ ᱵᱟᱠᱚ ᱚᱰᱚᱠᱚᱜ ᱜᱮᱭᱟ ᱠᱚ᱾ ᱛᱟᱦᱞᱮ ᱦᱮᱞᱫᱤ ᱞᱟᱹᱜᱤᱫ? ᱯᱷᱤᱴ ᱞᱟᱹᱜᱤᱫ᱾ ᱚ, ᱛᱟᱦᱞᱮ ᱟᱭ ᱮᱢ ᱯᱷᱤᱴ᱾ ᱪᱮᱫ ᱫᱚᱨᱠᱟᱨ ᱤᱧᱟᱹᱜ ᱢᱟ ᱩᱰᱩᱠ ᱨᱮᱱᱟᱜ ᱠᱳᱱᱳ ᱫᱚᱨᱠᱟᱨ ᱜᱮ ᱵᱟᱹᱱᱩᱜᱼᱟ᱾ ᱦᱮᱸ, ᱟᱞᱚᱢ ᱚᱰᱚᱠᱚᱜᱼᱟ᱾ ᱵᱟᱝᱟ, ᱮᱠᱪᱩᱭᱮᱞᱤ ᱥᱮᱛᱟᱜ ᱵᱮᱲᱟ ᱩᱰᱩᱠ ᱞᱮᱠᱷᱟᱱ ᱢᱚᱱᱮ ᱠᱚ ᱟᱹᱰᱤ ᱯᱷᱨᱮᱥ ᱜᱮ ᱛᱟᱦᱮᱱ ᱜᱮᱭᱟ, ᱟᱨ ᱚᱱᱟ ᱠᱷᱟᱹᱛᱤᱨ ᱛᱮ ᱩᱰᱩᱠ ᱦᱩᱭ ᱞᱮᱱᱟ᱾ ᱛᱚ ᱯᱩᱨᱟᱹ ᱵᱟᱝ ᱞᱟᱸᱜᱟ ᱠᱟᱹᱱᱟᱹᱧ ᱤᱧ ᱫᱚ, ᱱᱚᱣᱟ ᱪᱟᱞᱟᱣ ᱠᱟᱛᱮ ᱠᱟᱹᱴᱤᱡ ᱤᱥᱠᱤᱨ ᱦᱚᱪᱚᱧ᱾ ᱚᱱᱠᱟ ᱪᱮᱫ ᱦᱚᱸ ᱵᱟᱝ ᱦᱩᱭ ᱠᱟᱱᱟ, ᱱᱚᱝᱠᱟ ᱛᱷᱚᱲᱟ ᱢᱚᱲᱟ ᱦᱚᱛᱟ ᱦᱮ ᱠᱟᱹᱴᱤᱡ ᱠᱟᱹᱴᱤᱡ᱾ ᱯᱷᱟᱥᱴ ᱴᱟᱭᱤᱢ, ᱢᱟᱱᱮ ᱟᱹᱰᱤ ᱫᱤᱱ ᱯᱚᱨᱮ ᱩᱰᱩᱠ ᱞᱮᱠᱷᱟᱱ ᱱᱚᱝᱠᱟ ᱠᱟᱹᱴᱤᱡ ᱦᱟᱹᱥᱩ ᱜᱮᱭᱟ, ᱠᱤᱱᱛᱩ ᱰᱮᱞᱤ ᱠᱚᱱᱴᱤᱱᱤᱭᱩ ᱞᱮᱠᱷᱟᱱ ᱱᱚᱣᱟ ᱛᱮᱦᱮᱧ ᱦᱩᱭᱱᱟ, ᱛᱟᱨᱯᱚᱨᱮ ᱟᱨ ᱢᱤᱫ ᱪᱟᱸᱫᱚ ᱯᱚᱨᱮ ᱵᱳᱫᱷᱚᱭ ᱫᱮᱠᱷᱟᱜ ᱟᱵᱚᱱ ᱦᱟᱸᱜ᱾ ᱢᱤᱫ ᱪᱟᱸᱫᱚ ᱫᱚ ᱵᱟᱝ, ᱤᱧ ᱯᱨᱩᱯᱷ ᱮᱢᱚᱜ ᱟᱹᱧ᱾ ᱱᱮᱠᱥᱴ ᱡᱚᱠᱷᱚᱱ ᱩᱰᱩᱠ ᱟᱹᱧ, ᱜᱟᱯᱟ ᱫᱚ ᱵᱟᱝ ᱦᱩᱭᱩᱜᱼᱟ᱾ ᱢᱮᱭᱟᱝ ᱱᱤᱦᱟᱹᱛᱤ ᱪᱟᱞᱟᱜ ᱟᱹᱧ, ᱠᱟᱨᱚᱱ ᱜᱟᱯᱟ ᱫᱚ ᱤᱧᱟᱹᱜ ᱱᱚᱣᱟ ᱠᱚ ᱦᱚᱲᱢᱚᱴᱟ ᱡᱮ ᱦᱟᱹᱥᱩᱭᱮᱱᱟ᱾ ᱜᱟᱯᱟ ᱜᱮ ᱪᱟᱞᱟᱜ ᱠᱟᱛᱷᱟ᱾ ᱚ ᱦᱚ ᱦᱚ᱾ ᱜᱟᱯᱟ ᱛᱟᱨᱟᱥᱤᱧ ᱪᱟᱞᱟᱜ ᱟᱹᱧ, ᱥᱮᱛᱟᱜ ᱵᱮᱲᱟ ᱠᱟᱹᱢᱤ ᱛᱟᱦᱮᱱ ᱛᱤᱧᱟ, ᱛᱚ ᱥᱮᱛᱟᱜ ᱵᱮᱲᱟ ᱵᱟᱝ ᱫᱟᱲᱮᱭᱟᱜ ᱟᱹᱧ, ᱜᱟᱯᱟ ᱛᱟᱨᱟᱥᱤᱧ ᱩᱰᱩᱠ ᱨᱮᱱᱟᱜ ᱪᱮᱥᱴᱟᱭ ᱟᱹᱧ᱾ ᱢᱤᱫ ᱫᱤᱱ ᱥᱮᱛᱟᱜ ᱨᱮ ᱪᱟᱞᱟᱜ ᱟᱹᱧ, ᱢᱤᱫ ᱫᱤᱱ ᱛᱟᱨᱟᱥᱤᱧ ᱪᱟᱞᱟᱜ ᱟᱹᱧ, ᱢᱤᱫ ᱫᱤᱱ ᱥᱮᱛᱟᱜ ᱪᱟᱞᱟᱜ ᱟᱹᱧ, ᱢᱤᱫ ᱫᱤᱱ ᱛᱟᱨᱟᱥᱤᱧ ᱪᱟᱞᱟᱜ ᱟᱹᱧ᱾ ᱨᱳᱜᱟ ᱪᱟᱵᱟᱜ ᱠᱟᱹᱱᱟᱹᱧ ᱠᱟᱹᱴᱤᱡ᱾ ᱱᱟ? ᱦᱮᱸ, ᱦᱮᱸ᱾ ᱦᱚᱲ ᱡᱩᱫᱤ ᱢᱤᱫ ᱫᱤᱱ ᱛᱟᱲᱟᱢ ᱨᱮ ᱨᱳᱜᱟ ᱪᱟᱵᱟ ᱠᱚᱣᱟ ᱠᱚ ᱥᱮ, ᱩᱱᱠᱩᱣᱟᱜ ᱢᱤᱫ ᱪᱟᱸᱫᱚ ᱨᱮᱜᱮ ᱯᱩᱨᱟᱹ ᱯᱷᱤᱴ᱾ ᱠᱤᱭᱩᱴ ᱧᱮᱞᱚᱜ ᱠᱟᱹᱱᱟᱹᱧ? ᱠᱤᱭᱩᱴ ᱫᱚ ᱥᱚᱫᱟ ᱦᱚᱲ ᱜᱮ ᱧᱮᱞᱚᱜ ᱜᱮᱭᱟ᱾ ᱦᱮᱸ, ᱢᱟᱱᱮ ᱧᱮᱞᱚᱜ ᱠᱟᱹᱱᱟᱹᱧ ᱛᱚ, ᱠᱤᱭᱩᱴ ᱢᱟ ᱠᱤᱭᱩᱴ ᱜᱮ, ᱚᱱᱟ ᱢᱟ ᱵᱟᱰᱟᱭ ᱜᱮ, ᱠᱤᱱᱛᱩ ᱧᱮᱞᱚᱜ ᱠᱟᱹᱱᱟᱹᱧ ᱛᱚ ᱠᱤᱭᱩᱴ ᱥᱮ ᱵᱟᱝ? ᱦᱮᱸ ᱵᱟᱵᱟ, ᱠᱤᱭᱩᱴ ᱜᱮ᱾ ᱛᱚ ᱮᱠᱴᱩ ᱡᱳᱨᱮ ᱛᱮ ᱞᱟᱹᱭ ᱢᱮ᱾ ᱢᱩᱴᱠᱤ ᱠᱤᱭᱩᱴ᱾ ᱛᱳᱢᱟᱨ ᱥᱟᱞᱟᱜ ᱠᱚᱛᱷᱟ ᱵᱚᱞᱵᱚ ᱱᱟ, ᱟᱢ ᱥᱟᱞᱟᱜ ᱵᱟᱝ ᱨᱚᱯᱚᱲᱟᱹᱧ᱾ ᱩᱱᱟᱹᱜ ᱫᱷᱟᱹᱵᱤᱡ ᱛᱚ ᱤᱧᱟᱹᱜ ᱜᱮ ᱠᱷᱟᱹᱞᱤ ᱫᱮᱠᱷᱟ ᱠᱮᱜᱼᱟᱭ, ᱟᱡᱟᱜ ᱢᱟ ᱪᱮᱫ ᱦᱚᱸ ᱵᱟᱭ ᱫᱮᱠᱷᱟ ᱞᱮᱜᱼᱟᱭ᱾ ᱟᱡ ᱢᱟ ᱛᱟᱲᱟᱢ ᱦᱚᱸ ᱵᱟᱭ ᱛᱟᱲᱟᱢ ᱞᱮᱜᱼᱟᱭ᱾ ᱮᱭ ᱡᱮ ᱥᱴᱟᱨᱴ ᱟᱠᱟᱫᱟᱭ᱾ ᱮᱠᱥᱟᱨᱥᱟᱭᱤᱡᱽ ᱪᱮᱫ ᱦᱚᱸ ᱵᱟᱭ ᱵᱟᱰᱟᱭᱟ, ᱡᱚᱛᱚ ᱤᱧ ᱜᱮ ᱪᱮᱫ ᱦᱚᱪᱚ ᱠᱟᱫᱤᱧ ᱱᱚᱰᱮ ᱦᱮᱡ ᱠᱟᱛᱮ᱾ ᱟᱪᱪᱷᱟ, ᱟᱪᱪᱷᱟ᱾ ᱦᱮᱸ, ᱱᱚᱣᱟ ᱦᱚᱸ ᱤᱧ ᱪᱮᱫ ᱦᱚᱪᱚ ᱠᱟᱹᱧ ᱡᱮ ᱯᱩᱨᱟᱹ ᱞᱟᱛᱟᱨ ᱠᱷᱚᱱ ᱪᱮᱛᱟᱱ ᱚᱵᱫᱤ ᱠᱚᱨᱟᱣ ᱦᱩᱭᱩᱜ ᱛᱟᱯᱮᱭᱟ᱾ ᱛᱟᱨᱯᱚᱨ, ᱦᱳᱭ, ᱚᱱᱟ ᱮᱠᱥᱯᱨᱮᱥᱚᱱ ᱦᱟᱛᱮ ᱫᱚ ᱟᱞᱚᱢ ᱠᱚᱨᱟᱣ᱾ ᱟᱪᱪᱷᱟ, ᱯᱟᱸᱪ ᱵᱟᱨ, ᱯᱟᱸᱪ ᱵᱟᱨ ᱠᱟᱛᱮ ᱫᱚ ᱠᱚᱨᱟᱣ ᱢᱮ ᱮᱴᱞᱤᱥᱴ᱾ ᱪᱮᱫ ᱛᱟᱦᱮᱱᱟ? ᱢᱟᱱᱮ ᱮᱛᱚᱴᱟ ᱜᱮ ᱢᱚᱴᱟ ᱪᱟᱵᱟ ᱠᱟᱱᱟᱭ, ᱯᱟᱹᱪᱷᱞᱟᱹ ᱥᱮᱱ ᱵᱮᱱᱰ ᱜᱮ ᱵᱟᱝ ᱫᱟᱲᱮᱭᱟᱜ ᱠᱟᱱᱟᱭ᱾ ᱡᱟᱹᱥᱛᱤ ᱵᱟᱝ ᱵᱮᱱᱰᱚᱜ ᱠᱟᱛᱷᱟ᱾ ᱪᱮᱫᱟᱜ? ᱛᱤᱱᱟᱹᱜ ᱵᱮᱱᱰᱤᱝ? ᱧᱮᱞ ᱢᱮ᱾ ᱦᱮᱸ, ᱴᱷᱤᱠ ᱜᱮᱭᱟ᱾ ᱛᱚ ᱱᱚᱝᱠᱟ ᱜᱮ ᱟᱹᱞᱤᱧᱟᱜ ᱢᱚᱨᱱᱤᱝ ᱨᱩᱴᱤᱱ ᱱᱚᱝᱠᱟ ᱜᱮ ᱪᱟᱹᱞᱩᱜ ᱛᱟᱹᱞᱤᱧᱟ᱾ ᱟᱨ ᱱᱚᱣᱟ ᱫᱚ ᱢᱤᱫ ᱥᱮᱨᱢᱟ ᱯᱚᱨᱮ᱾ ᱵᱟᱝᱟ᱾ ᱟᱢ ᱡᱮ ᱫᱮᱠᱷᱟᱵᱚᱱ ᱢᱤᱫ ᱥᱮᱨᱢᱟ ᱯᱚᱨᱮ᱾ ᱱᱩᱭ ᱥᱟᱞᱟᱜ ᱤᱧ ᱫᱚ ᱨᱮᱜᱩᱞᱟᱨᱞᱤ ᱫᱮᱠᱷᱟ ᱫᱟᱲᱮᱭᱟᱹᱧᱟ ᱯᱮ᱾ ᱮᱠᱪᱩᱭᱮᱞᱤ ᱢᱳᱵᱟᱭᱤᱞ ᱵᱟᱝ ᱤᱫᱤ ᱜᱤᱧ, ᱛᱮᱦᱮᱧ ᱜᱮ ᱤᱫᱤ ᱠᱟᱹᱧ ᱛᱚ ᱫᱮᱠᱷᱟ ᱠᱮᱫ᱾ ᱛᱮᱦᱮᱧ ᱢᱳᱵᱟᱭᱤᱞ ᱦᱚᱸ ᱤᱫᱤ ᱠᱟᱭ ᱟᱨ ᱤᱧ ᱦᱚᱸ ᱤᱫᱤ ᱠᱟᱫᱤᱧᱟ ᱵᱟ? ᱦᱳᱭ᱾ ᱴᱷᱤᱠ ᱜᱮᱭᱟ᱾ ᱦᱚᱲ ᱵᱟᱠᱚ ᱯᱟᱹᱛᱭᱟᱹᱜ ᱟᱠᱚ ᱥᱮ᱾ ᱦᱳᱭ, ᱡᱩᱫᱤ ᱢᱤᱫ ᱥᱮᱨᱢᱟ ᱯᱚᱨᱮ ᱦᱚᱸ ᱩᱰᱩᱠ ᱟᱹᱞᱤᱧ, ᱱᱤᱦᱟᱹᱛᱤ ᱫᱮᱠᱷᱟ ᱯᱮᱭᱟᱞᱤᱧ᱾ ᱟᱹᱞᱤᱧ ᱥᱟᱹᱨᱤ ᱠᱟᱛᱷᱟ ᱦᱚᱸ ᱞᱟᱹᱭ ᱜᱮᱭᱟᱞᱤᱧ, ᱟᱹᱞᱤᱧ ᱢᱤᱫ ᱵᱚᱨᱥᱚ ᱯᱚᱨᱮ ᱜᱮ ᱩᱰᱩᱠ ᱠᱟᱱᱟᱞᱤᱧ, ᱚᱱᱟ ᱦᱚᱸ ᱞᱟᱹᱭ ᱜᱮᱭᱟᱞᱤᱧ᱾ ᱠᱤ ᱱᱚᱝᱠᱟ ᱚᱠᱚᱭ ᱥᱟᱹᱨᱤ ᱠᱟᱛᱷᱟ ᱞᱟᱹᱭᱟ ᱠᱚ ᱠᱤ? ᱤᱧ ᱚᱰᱚᱠᱚᱜ ᱜᱤᱧ, ᱱᱩᱭ ᱵᱟᱭ ᱪᱟᱞᱟᱜ ᱜᱮᱭᱟ᱾ ᱵᱷᱟᱭ, ᱟᱞᱟᱝ ᱟᱞᱚᱢ ᱫᱚᱥ ᱤᱧ ᱞᱟᱝᱟ᱾ ᱛᱟᱦᱞᱮ ᱛᱟᱣ ᱯᱟᱹᱛᱭᱟᱹᱣᱮᱫ ᱟᱹᱧ ᱡᱮ ᱢᱤᱫ ᱵᱚᱪᱷᱚᱨ ᱞᱟᱦᱟᱨᱮ ᱩᱰᱩᱠ ᱞᱮᱱᱟᱹᱧ, ᱟᱵᱟᱨ ᱛᱮᱦᱮᱧ ᱩᱰᱩᱠ ᱮᱱᱟᱹᱧ, ᱠᱤᱱᱛᱩ ᱱᱩᱭ ᱮᱢᱚᱱ ᱴᱟᱹᱣᱴᱟᱹᱨᱤᱭᱟ, ᱢᱟᱱᱮ ᱯᱟᱹᱛᱭᱟᱹᱣ ᱜᱮ ᱵᱟᱭ ᱯᱟᱹᱛᱭᱟᱹᱜ ᱠᱟᱱᱟ᱾ ᱱᱩᱭ ᱦᱚᱸ ᱵᱟᱭ ᱩᱰᱩᱠᱚᱜ ᱜᱮᱭᱟ᱾ ᱟᱞᱚᱯᱮ ᱵᱷᱟᱹᱵᱤᱭᱟ ᱡᱮ ᱱᱩᱭ ᱫᱚ ᱩᱰᱩᱠᱚᱜ ᱜᱮᱭᱟᱭ᱾ ᱯᱷᱤᱴᱱᱮᱥ ᱧᱮᱞ ᱠᱟᱛᱮ ᱟᱯᱮ ᱵᱷᱟᱹᱵᱤᱭᱟ ᱯᱮ ᱤᱧ ᱫᱚ ᱨᱩᱢ ᱨᱮ ᱜᱤᱛᱤᱡ ᱦᱚᱲ᱾ ᱯᱩᱨᱟᱹ ᱯᱷᱤᱴᱱᱮᱥ, ᱩᱱᱤᱭᱟᱜ ᱯᱷᱤᱴᱱᱮᱥ ᱫᱚ ᱤᱧ ᱡᱚᱢᱟᱜ ᱰᱟᱭᱮᱴ ᱠᱚᱱᱴᱨᱳᱞ ᱨᱮ ᱫᱚᱦᱚ ᱠᱟᱫᱤᱧ ᱵᱚᱞᱮ ᱱᱚᱝᱠᱟ ᱛᱟᱣ ᱢᱮᱱᱟᱜ ᱛᱟᱭᱟ, ᱵᱟᱝᱠᱷᱟᱱ ᱱᱤᱛ ᱛᱮ ᱯᱩᱨᱟᱹ ᱞᱟᱡ ᱠᱚ ᱱᱚᱝᱠᱟ ᱩᱰᱩᱠ ᱪᱟᱵᱟ ᱠᱚᱜᱼᱟ ᱦᱩᱱᱟᱹᱝ᱾ ᱯᱩᱨᱟᱹ ᱵᱟᱞᱵᱟᱞᱟ ᱪᱟᱵᱟ ᱟᱠᱟᱱᱟᱹᱧ ᱱᱤᱛᱚᱜ᱾ ᱛᱚ ᱱᱤᱛᱚᱜ ᱨᱩᱢ ᱨᱮ ᱥᱮᱴᱮᱨ ᱠᱟᱛᱮ ᱯᱷᱨᱮᱥ ᱦᱩᱭᱩᱜᱼᱟ, ᱛᱟᱨᱯᱚᱨᱮ ᱵᱨᱮᱠᱯᱷᱟᱥᱴ ᱠᱚ ᱵᱮᱱᱟᱣ ᱠᱟᱛᱮ ᱡᱚᱢ ᱵᱟᱲᱟ ᱦᱩᱭᱩᱜᱼᱟ᱾ ᱛᱚ ᱱᱩᱭ ᱱᱩᱭᱟᱜ ᱮᱠᱥᱟᱨᱥᱟᱭᱤᱡᱽ ᱠᱚᱱᱴᱤᱱᱤᱭᱩ ᱫᱚᱦᱚ ᱠᱟᱭ, ᱟᱨ ᱤᱧ ᱚᱞᱨᱮᱰᱤ ᱮᱠᱥᱟᱨᱥᱟᱭᱤᱡᱽ ᱦᱩᱭ ᱪᱟᱵᱟ ᱟᱠᱟᱹᱧ, ᱟᱨ ᱧᱮᱞ ᱫᱟᱲᱮᱧ ᱠᱟᱱᱟ ᱯᱮ ᱯᱩᱨᱟᱹ ᱵᱟᱞᱵᱟᱞᱟ ᱛᱮ ᱞᱚᱦᱚᱫ ᱪᱟᱵᱟ ᱟᱠᱟᱱᱟᱹᱧ᱾ ᱱᱤᱛᱚᱜ ᱚᱲᱟᱜ ᱪᱟᱞᱟᱣ ᱠᱟᱛᱮ ᱯᱷᱨᱮᱥ ᱦᱩᱭᱩᱜ ᱛᱤᱧᱟ, ᱟᱨ ᱚᱱᱠᱟ ᱦᱚᱭ ᱦᱚᱸ ᱵᱟᱝ ᱦᱤᱡᱩᱜ ᱠᱟᱱᱟ ᱡᱮ ᱠᱟᱹᱴᱤᱡ ᱦᱚᱭ ᱡᱚᱢᱟᱞᱤᱧ᱾ ᱟᱨ ᱟᱹᱰᱤ ᱪᱚᱨᱚᱠ ᱱᱚᱰᱮ ᱥᱩᱨᱡᱚ ᱨᱟᱠᱟᱵ ᱟᱠᱟᱱᱟ, ᱧᱮᱞᱚᱜ ᱠᱟᱱᱟ ᱟᱹᱰᱤ ᱪᱚᱨᱚᱠ, ᱯᱩᱨᱟᱹ ᱵᱤᱞᱤ ᱵᱷᱤᱛᱤᱨ ᱨᱮᱱᱟᱜ ᱠᱩᱥᱩᱢ ᱞᱮᱠᱟ ᱧᱮᱞᱚᱜ ᱠᱟᱱᱟ᱾ ᱟᱨ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱟᱞᱤᱧ᱾ ᱪᱚᱞᱚ, ᱵᱟᱭ ᱵᱟᱭ, ᱴᱟᱴᱟᱭ ᱢᱮ᱾ ᱵᱟᱭ ᱵᱟᱭ, ᱵᱮᱥ ᱞᱮᱠᱟ ᱛᱟᱦᱮᱱ ᱯᱮ᱾ ᱟᱨ ᱟᱯᱮ ᱦᱚᱸ ᱮᱠᱥᱟᱨᱥᱟᱭᱤᱡᱽ ᱛᱟᱵᱚᱱ ᱯᱮ᱾ ᱚᱠᱚᱭ ᱜᱮᱭᱟᱱᱮ ᱮᱢᱚᱜ ᱠᱟᱱᱟ? ᱱᱚᱝᱠᱟ ᱜᱮᱛᱚ, ᱛᱚ ᱚᱠᱚᱭ ᱜᱮᱭᱟᱱ ᱮᱢᱚᱜ ᱜᱮ, ᱩᱱᱠᱩ ᱫᱚ ᱵᱟᱠᱚ ᱠᱚᱨᱟᱭ ᱜᱮᱭᱟ ᱠᱚ ᱡᱷᱚᱛᱚ ᱠᱤᱪᱷᱩ ᱨᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱟᱨ ᱫᱮᱠᱷᱟᱜ ᱟᱵᱚᱱ ᱟᱵᱟᱨ ᱯᱚᱨᱮᱨ ᱵᱷᱤᱰᱤᱭᱳ ᱛᱮ᱾